ᱥᱟᱱᱟᱢ ᱠᱚ ᱡᱚᱦᱟᱨ᱾ ᱟᱨ ᱱᱚᱜᱼᱚᱭ ᱯᱮ ᱧᱮᱞ ᱫᱟᱲᱮᱭᱟᱜ ᱠᱟᱱᱟ ᱡᱟᱦᱟᱸ ᱱᱚᱰᱮ ᱥᱟᱨᱡᱚᱢ ᱫᱟᱨᱮ, ᱛᱚ ᱱᱚᱣᱟ ᱫᱚ ᱟᱞᱮᱭᱟᱜ ᱡᱟᱦᱮᱨ ᱛᱷᱟᱱ ᱠᱟᱱᱟ᱾ ᱟᱫᱚ ᱱᱚᱜᱼᱚ ᱱᱚᱝᱠᱟ ᱟᱹᱰᱤ ᱜᱟᱡᱟᱲ ᱜᱮ ᱛᱟᱦᱮᱸ ᱠᱟᱱᱟ ᱟᱨ ᱜᱷᱮᱨᱟ ᱵᱟᱱᱫᱤ ᱵᱟᱝ ᱛᱟᱦᱮᱸ ᱠᱟᱱᱟ᱾ ᱱᱚᱰᱮ ᱯᱮ ᱧᱮᱞ ᱫᱟᱲᱮᱭᱟᱜ ᱠᱟᱱᱟ ᱱᱤᱱᱟᱹᱜ ᱞᱟᱹᱴᱩ ᱛᱮ᱾ ᱟᱫᱚ ᱜᱷᱮᱨᱟ ᱵᱟᱱᱫᱤ ᱵᱟᱝ ᱛᱟᱦᱮᱸ ᱠᱟᱱᱛᱮ ᱱᱚᱰᱮ ᱯᱮᱭᱟ ᱥᱟᱨᱡᱚᱢ ᱫᱟᱨᱮ ᱛᱟᱦᱮᱸ ᱠᱟᱱᱟ ᱱᱟᱦᱟᱜ, ᱟᱨ ᱵᱟᱨᱭᱟ ᱫᱚ ᱜᱚᱡ ᱮᱱᱟ ᱟᱨ ᱢᱤᱫᱴᱟᱝ ᱜᱮ ᱱᱚᱜᱼᱚᱭ ᱵᱟᱧᱪᱟᱣ ᱥᱟᱨᱮᱡ ᱠᱟᱱᱟ᱾ ᱟᱫᱚ ᱱᱤᱛᱚᱜ ᱫᱚ ᱱᱚᱣᱟ ᱜᱷᱮᱨᱟ ᱵᱟᱱᱫᱤ ᱦᱩᱭᱩᱜ ᱠᱟᱱᱟ᱾ ᱚᱱᱟ ᱤᱭᱟᱹᱛᱮ ᱱᱚᱰᱮ ᱟᱯᱮ ᱯᱮ ᱧᱮᱞ ᱫᱟᱲᱮᱭᱟᱜ ᱠᱟᱱᱟ ᱠᱟᱹᱢᱤ ᱪᱟᱹᱞᱩ ᱟᱠᱟᱱᱟ᱾ ᱱᱚᱰᱮ JCB ᱞᱟᱜᱟᱣ ᱢᱮᱱᱟᱜᱼᱟ᱾ ᱟᱫᱚ ᱚᱠᱟ ᱠᱚᱨᱮ ᱟᱯᱮ ᱡᱟᱦᱮᱨ ᱛᱷᱟᱱ ᱠᱚ ᱱᱚᱝᱠᱟ ᱵᱟᱯᱮ ᱟᱲᱟᱜ ᱜᱤᱰᱤ ᱠᱟᱫᱟ, ᱵᱟᱯᱮ ᱜᱷᱮᱨᱟ ᱵᱟᱱᱫᱤ ᱠᱟᱫᱟ, ᱜᱷᱮᱨᱟ ᱵᱟᱱᱫᱤ ᱛᱟᱵᱚᱱ ᱯᱮ᱾ ᱟᱨ ᱚᱠᱟ ᱟᱵᱚᱣᱟᱜ ᱡᱟᱦᱮᱨ, ᱚᱠᱟ ᱡᱟᱦᱮᱨ ᱛᱷᱟᱱ ᱠᱟᱱᱟ, ᱚᱱᱟᱜᱮ ᱢᱚᱦᱚᱨ ᱢᱮᱴᱟᱜᱼᱟ᱾ ᱟᱫᱚ ᱱᱚᱜᱼᱚ ᱱᱚᱝᱠᱟ ᱯᱮ ᱧᱮᱞ ᱫᱟᱲᱮᱭᱟᱜ ᱠᱟᱱᱟ, ᱱᱤᱛᱚᱜ ᱯᱷᱟᱣᱩᱱᱰᱮᱥᱚᱱ ᱞᱟᱭ ᱦᱩᱭᱩᱜ ᱠᱟᱱᱟ ᱱᱚᱜᱼᱚ ᱱᱚᱣᱟ JCB ᱛᱮ ᱱᱚᱜᱼᱚ ᱱᱚᱰᱮ᱾ ᱟᱫᱚ ᱱᱚᱣᱟ ᱨᱮᱭᱟᱜ ᱵᱷᱤᱰᱤᱭᱳ, ᱯᱷᱩᱞ ᱵᱷᱤᱰᱤᱭᱳ ᱮᱦᱚᱵ ᱠᱷᱚᱱ ᱢᱩᱪᱟᱹᱫ ᱦᱟᱹᱵᱤᱡ ᱟᱯᱮ ᱯᱮ ᱧᱟᱢᱟ, ᱪᱮᱫ ᱞᱮᱠᱟ ᱵᱮᱱᱟᱜᱼᱟ, ᱪᱮᱫ ᱞᱮᱠᱟ ᱞᱮ ᱵᱮᱱᱟᱣ ᱮᱫᱟ ᱚᱱᱟ᱾ ᱛᱚ ᱱᱚᱣᱟ ᱨᱮᱭᱟᱜ ᱯᱷᱩᱞ ᱵᱷᱤᱰᱤᱭᱳ ᱫᱚ ᱟᱵᱚᱣᱟᱜ ᱥᱚᱢᱟᱡᱽ ᱤᱭᱩᱴᱩᱵᱽ ᱪᱮᱱᱮᱞ ᱨᱮ ᱟᱯᱞᱳᱰᱚᱜᱼᱟ᱾ ᱯᱩᱨᱟᱹ ᱱᱤᱛᱚᱜ ᱮᱦᱚᱵ ᱠᱷᱚᱱ ᱮᱠᱫᱚᱢ ᱢᱩᱪᱟᱹᱫ ᱞᱟᱥᱴ ᱦᱟᱹᱵᱤᱡ ᱚᱱᱟ ᱩᱫᱩᱜᱚᱜᱼᱟ, ᱪᱮᱫ ᱞᱮᱠᱟ ᱟᱞᱮ ᱞᱮ ᱵᱮᱱᱟᱣ ᱮᱫᱟ ᱟᱨ ᱛᱤᱱᱟᱹᱜ ᱢᱚᱡᱽ ᱱᱟᱦᱟᱜ ᱞᱮ ᱵᱮᱱᱟᱣ ᱮᱫᱟ, ᱚᱱᱟ ᱯᱩᱨᱟᱹ ᱯᱮ ᱧᱮᱞ ᱫᱟᱲᱮᱭᱟᱜᱼᱟ᱾ ᱟᱨ ᱱᱤᱭᱟᱹ ᱱᱤᱱᱟᱹᱜ ᱞᱟᱹᱴᱩ ᱛᱮ ᱢᱮᱱᱟᱜᱼᱟ ᱚᱱᱟ ᱫᱚ, ᱡᱟᱦᱟᱸ ᱡᱟᱦᱮᱨ ᱛᱷᱟᱱ ᱠᱟᱱ ᱛᱟᱞᱮᱭᱟ᱾ ᱟᱨ ᱢᱤᱫᱴᱟᱝ ᱜᱮ ᱱᱟᱦᱟᱜ ᱥᱟᱨᱡᱚᱢ ᱫᱟᱨᱮ ᱫᱚ ᱥᱟᱨᱮᱡ ᱠᱟᱱᱟ, ᱪᱮᱫᱟᱜ ᱡᱮ ᱵᱟᱨᱭᱟ ᱛᱟᱦᱮᱸ ᱠᱟᱱᱟ ᱟᱨ ᱜᱷᱮᱨᱟ ᱵᱟᱱᱫᱤ ᱵᱟᱝ ᱛᱟᱦᱮᱸ ᱠᱟᱱᱛᱮ ᱟᱨ ᱮᱴᱟᱜ ᱵᱟᱝ ᱡᱟᱱᱟᱢ ᱞᱮᱱᱟ᱾ ᱟᱫᱚ ᱚᱱᱟᱛᱮ ᱱᱚᱜᱼᱚ ᱱᱚᱝᱠᱟ ᱱᱤᱛᱚᱜ ᱯᱷᱟᱣᱩᱱᱰᱮᱥᱚᱱ ᱱᱚᱜᱼᱚᱭ ᱞᱟᱭ ᱦᱩᱭᱩᱜ ᱠᱟᱱᱟ᱾ ᱟᱨ ᱪᱮᱫ ᱠᱚ ᱢᱮᱱᱟ, ᱱᱤᱛᱚᱜ ᱠᱟᱹᱢᱤ ᱱᱚᱰᱮᱱᱟᱜ ᱮᱦᱚᱵ ᱦᱩᱭᱩᱜᱼᱟ, ᱜᱷᱮᱨᱟ ᱵᱟᱱᱫᱤ ᱨᱮᱭᱟᱜ᱾ ᱟᱫᱚ ᱛᱤᱱᱟᱹᱜ ᱱᱟᱯᱟᱭ ᱥᱮ ᱛᱤᱱᱟᱹᱜ ᱢᱚᱡᱽ ᱱᱟᱦᱟᱜ ᱚᱱᱟ ᱞᱮ ᱵᱮᱱᱟᱣ ᱮᱫᱟ, ᱚᱱᱟ ᱫᱚ ᱛᱤᱨᱮ ᱦᱟᱸᱜ ᱨᱮᱡᱟᱞᱴ ᱩᱰᱩᱝᱚᱜᱼᱟ, ᱛᱤᱨᱮ ᱯᱷᱟᱭᱱᱟᱞᱚᱜᱼᱟ, ᱩᱱ ᱡᱚᱠᱷᱮᱡ ᱟᱯᱮ ᱯᱮ ᱧᱮᱞ ᱫᱟᱲᱮᱭᱟᱫᱟ ᱛᱟᱞᱮᱭᱟ ᱱᱚᱰᱮᱱᱟᱜ᱾ ᱟᱫᱚ ᱚᱱᱟ ᱤᱭᱟᱹᱛᱮ ᱱᱚᱣᱟ ᱨᱮᱭᱟᱜ ᱡᱟᱦᱮᱨ ᱛᱷᱟᱱ ᱨᱮᱭᱟᱜ ᱯᱩᱨᱟᱹ ᱯᱷᱩᱞ ᱵᱷᱤᱰᱤᱭᱳ ᱟᱯᱮ ᱟᱵᱚᱣᱟᱜ ᱥᱚᱢᱟᱡᱽ ᱤᱭᱩᱴᱩᱵᱽ ᱪᱮᱱᱮᱞ ᱨᱮ ᱟᱯᱮ ᱯᱮ ᱧᱮᱞ ᱧᱟᱢ ᱛᱟᱵᱚᱱᱟ᱾ ᱚᱱᱟᱛᱮ ᱚᱠᱚᱭ ᱠᱚ ᱵᱟᱯᱮ ᱥᱟᱵᱥᱠᱨᱟᱭᱤᱵ ᱠᱟᱫᱟ, ᱥᱟᱵᱥᱠᱨᱟᱭᱤᱵ ᱠᱟᱛᱮ ᱫᱚᱦᱚ ᱠᱟᱜ ᱯᱮ᱾ ᱟᱨ ᱱᱚᱰᱮᱱᱟᱜ ᱯᱩᱨᱟᱹ ᱵᱷᱤᱰᱤᱭᱳ ᱱᱟᱦᱟᱜ ᱯᱮ ᱧᱮᱞ ᱧᱟᱢ ᱛᱟᱵᱚᱱᱟ᱾ ᱟᱫᱚ ᱱᱚᱣᱟ ᱫᱚ ᱡᱟᱦᱮᱨ ᱛᱷᱟᱱ ᱨᱮᱭᱟᱜ ᱵᱷᱤᱰᱤᱭᱳ ᱱᱟᱥᱮᱭᱟᱜ ᱤᱧ ᱩᱫᱩᱜ ᱟᱯᱮᱭᱟ, ᱚᱱᱠᱟ ᱯᱮ ᱧᱮᱞ ᱫᱟᱲᱮᱭᱟᱜ ᱠᱟᱱᱟ᱾ ᱟᱫᱚ ᱱᱚᱣᱟ ᱫᱚ ᱱᱤᱛᱚᱜ ᱠᱟᱹᱢᱤ ᱪᱟᱹᱞᱩ ᱟᱠᱟᱱᱟ, ᱱᱚᱰᱮ ᱜᱷᱮᱨᱟ ᱵᱟᱱᱫᱤ ᱦᱩᱭᱩᱜᱼᱟ ᱱᱟᱦᱟᱜ᱾ ᱛᱚ ᱢᱟ ᱮᱱᱠᱷᱟᱱ ᱢᱩᱪᱟᱹᱫ ᱨᱮ ᱡᱚᱦᱟᱨ ᱦᱤᱨᱞᱟᱹ ᱢᱟᱨᱟᱝ ᱵᱩᱨᱩ, ᱡᱚᱦᱟᱨ ᱡᱟᱦᱮᱨ ᱟᱭᱳ, ᱡᱚᱦᱟᱨ ᱜᱚᱸᱥᱟᱭ ᱟᱭᱳ᱾